ᱥᱟᱞᱠᱷᱟᱱ ᱢᱩᱨᱢᱩ ᱜᱚᱢᱠᱮ ᱟᱡᱟᱜ ᱡᱚ ᱥᱮᱸᱜᱮᱞ ᱚᱵᱷᱤᱡᱟᱱ ᱥᱚᱝᱜᱚᱴᱷᱚᱱᱮ ᱪᱟᱹᱞᱩ ᱟᱠᱟᱫᱼᱟ, ᱟᱡ ᱥᱮᱸᱜᱮᱞ ᱢᱟᱹᱡᱷᱤ ᱵᱮᱨᱮᱫᱮᱫ ᱠᱚᱣᱟᱭ ᱟᱨ ᱦᱟᱺᱰᱤ ᱵᱟᱵᱚ ᱵᱚᱸᱜᱟᱭᱟᱭ ᱢᱮᱱᱮᱜᱼᱟ, ᱥᱤᱢ ᱢᱮᱨᱚᱢ ᱵᱟᱵᱚ ᱵᱚᱸᱜᱟ ᱠᱚᱣᱟᱭ ᱢᱮᱱᱮᱜᱼᱟ, ᱱᱚᱣᱟ ᱛᱤᱱᱟᱹᱜ ᱴᱷᱤᱠ ᱦᱩᱭᱩᱜ ᱠᱟᱱᱟ ᱟᱨ ᱥᱟᱞᱠᱷᱟᱱ ᱢᱩᱨᱢᱩ ᱛᱤᱱᱟᱹᱜ ᱴᱷᱤᱠᱮ ᱠᱟᱹᱢᱤᱭᱮᱜᱼᱟ? ᱱᱚᱣᱟ ᱠᱚᱫᱚ ᱟᱵᱚ ᱥᱚᱢᱟᱡᱽ ᱨᱮ ᱛᱟᱦᱮᱸ ᱠᱟᱛᱮ ᱥᱟᱞᱠᱷᱟᱱ ᱢᱩᱨᱢᱩ ᱛᱟᱹᱠᱤᱱ ᱡᱟᱦᱟᱸ ᱢᱟᱲᱟᱝ ᱮᱢᱯᱤ ᱠᱤᱱ ᱛᱟᱦᱮᱸ ᱠᱟᱱ ᱨᱮᱦᱚᱸ ᱜᱮ, ᱟᱵᱚ ᱱᱚᱜᱼᱚ ᱱᱟ ᱡᱟᱦᱟᱸ ᱠᱤᱱ ᱢᱮᱱᱟ ᱦᱟᱺᱰᱤ ᱯᱟᱹᱣᱨᱟᱹ ᱵᱟᱵᱚ ᱵᱚᱸᱜᱟᱭᱟ, ᱡᱟᱦᱮᱨ ᱜᱟᱲ ᱨᱮ ᱥᱤᱢ ᱢᱮᱨᱚᱢ ᱵᱟᱵᱚ ᱵᱚᱸᱜᱟ ᱠᱚᱣᱟ, ᱱᱚᱣᱟ ᱠᱚᱫᱚ ᱟᱹᱞᱤᱧ ᱫᱚ ᱟᱹᱰᱤ ᱵᱟᱝ ᱴᱷᱤᱠ ᱠᱤᱱ ᱠᱟᱹᱢᱤ ᱠᱟᱱᱟ, ᱥᱚᱢᱟᱡᱽ ᱪᱮᱛᱟᱱ ᱟᱹᱰᱤ ᱵᱟᱹᱲᱤᱡ ᱠᱤᱱ ᱠᱟᱹᱢᱤ ᱠᱟᱱᱟ, ᱱᱚᱣᱟ ᱫᱚ ᱟᱹᱞᱤᱧ ᱫᱚ ᱚᱥᱩᱠ ᱜᱮᱞᱤᱧ ᱵᱩᱡᱷᱟᱹᱣᱮᱫᱼᱟ᱾ ᱟᱪᱪᱷᱟ, ᱵᱟᱹᱲᱤᱡ ᱡᱩᱫᱤ ᱠᱤᱱ ᱠᱟᱹᱢᱤ ᱠᱟᱱᱟ, ᱟᱯᱮ ᱯᱟᱨᱜᱟᱱᱟ ᱠᱚ ᱪᱮᱫᱟᱜ ᱵᱟᱯᱮ ᱵᱤᱨᱳᱫᱮᱫ ᱠᱤᱱᱟ? ᱟᱡ ᱢᱟᱭ ᱢᱮᱱ ᱩᱛᱟᱹᱨᱮᱜᱼᱟ ᱫᱚ ᱱᱩᱠᱩ ᱯᱟᱨᱜᱟᱱᱟ ᱠᱚ ᱪᱳᱨ ᱠᱟᱱᱟ ᱠᱚ, ᱰᱚᱠᱟᱭᱮᱛ ᱠᱟᱱᱟ ᱠᱚ, ᱮᱱ ᱨᱮᱦᱚᱸ ᱟᱯᱮ ᱪᱮᱫᱟᱜ ᱩᱱᱟᱹᱜ ᱥᱟᱦᱟᱣ ᱠᱟᱛᱮ, ᱦᱟᱹᱯᱤ ᱠᱟᱛᱮ ᱪᱮᱫᱟᱜ ᱢᱮᱱᱟᱜ ᱟᱠᱟᱫ ᱯᱮᱭᱟ? ᱚᱱᱠᱟ ᱫᱚ ᱢᱮᱱ ᱞᱮᱠᱷᱟᱱ ᱫᱚ ᱪᱳᱨ ᱰᱚᱠᱟᱭᱮᱛ ᱠᱤᱱ ᱢᱮᱱᱮᱫ ᱨᱮᱦᱚᱸ ᱜᱮ, ᱚᱱᱟ ᱫᱚ ᱢᱮᱱ ᱜᱤᱰᱤ ᱛᱮᱫᱚ ᱠᱟᱹᱢᱤ ᱨᱮᱫᱚ ᱵᱟᱭ ᱞᱟᱜᱟᱜᱼᱟ᱾ ᱪᱮ ᱟᱞᱮ ᱦᱚᱸᱞᱮ ᱦᱟᱹᱯᱤᱫ ᱛᱷᱤᱨ ᱟᱠᱟᱱᱟ, ᱚᱱᱠᱟ ᱠᱤᱪᱷᱩ ᱫᱚ ᱵᱟᱝ ᱜᱮ᱾ ᱟᱞᱮ ᱦᱚᱸ ᱥᱚᱝᱜᱨᱟᱢ ᱞᱮ ᱪᱟᱹᱞᱩ ᱟᱠᱟᱫ ᱜᱮᱭᱟ᱾ ᱱᱩᱠᱤᱱ ᱪᱮᱫ ᱞᱮᱠᱟ ᱱᱩᱠᱩ ᱥᱮᱸᱜᱮᱞ ᱚᱵᱷᱤᱡᱟᱱ ᱵᱚᱱ ᱫᱟᱵᱚᱱ ᱠᱚᱣᱟ, ᱚᱱᱟ ᱢᱚᱫᱽᱫᱷᱮ ᱨᱮ ᱢᱤᱫ ᱫᱷᱟᱣ ᱟᱹᱞᱤᱧ ᱠᱚ ᱦᱚᱦᱚᱣᱟᱫ ᱞᱤᱧ ᱛᱟᱦᱮᱸᱫ ᱥᱮᱸᱜᱮᱞ ᱯᱟᱥᱴᱟ ᱥᱮᱫ ᱠᱷᱚᱱᱟᱜ, ᱢᱮᱱᱮᱫᱼᱟ ᱠᱚ ᱪᱟᱞᱟᱜ ᱟᱵᱚᱱ, ᱟᱵᱚ ᱱᱚᱣᱟ ᱥᱟᱨᱱᱟ ᱫᱷᱚᱨᱚᱢ ᱠᱳᱰ ᱠᱷᱟᱹᱛᱤᱨ ᱠᱚᱞᱮᱠᱴᱚᱨ ᱴᱷᱮᱱ ᱵᱚᱱ ᱪᱟᱞᱟᱜᱼᱟ ᱵᱟᱨᱤᱯᱚᱫᱟ, ᱟᱨ ᱡᱚᱛᱚ ᱢᱟᱹᱡᱷᱤ ᱠᱚ ᱟᱹᱵᱤᱱ ᱚᱸᱰᱮ ᱨᱮ ᱡᱟᱦᱟᱸ ᱢᱮᱱᱟᱜ ᱠᱚᱣᱟ ᱡᱚᱛᱚ ᱤᱫᱤ ᱠᱚᱵᱤᱱ᱾ ᱟᱹᱞᱤᱧ ᱞᱤᱧ ᱢᱮᱛᱟᱫ ᱠᱚᱣᱟ ᱩᱱ ᱡᱚᱦᱚᱜ, ᱢᱟᱹᱡᱷᱤ ᱢᱟ ᱟᱯᱮ ᱢᱟ ᱡᱚᱛᱚ ᱯᱮ ᱨᱟᱯᱟᱜ ᱪᱟᱵᱟ ᱠᱮᱫ ᱠᱚᱣᱟ, ᱚᱠᱚᱭ ᱢᱟᱹᱡᱷᱤ ᱞᱤᱧ ᱤᱫᱤᱭᱮᱭᱟ? ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱛᱮᱦᱮᱧ ᱟᱵᱚ ᱥᱟᱞᱟᱜ ᱟᱵᱚᱣᱟᱜ ᱪᱮᱱᱮᱞ ᱨᱮ ᱢᱮᱱᱟᱜ ᱠᱤᱱᱟ ᱠᱳᱢᱯᱟᱱᱤ ᱦᱮᱢᱵᱨᱚᱢ ᱧᱩᱛᱩᱢᱟᱱ ᱢᱤᱫ ᱯᱟᱨᱜᱟᱱᱟ, ᱟᱨ ᱱᱩᱠᱤᱱ ᱫᱚ ᱢᱚᱭᱩᱨᱵᱷᱚᱸᱡᱽ ᱦᱚᱱᱚᱛ ᱨᱤᱱ ᱱᱚᱣᱟ ᱠᱚᱨᱚᱧᱡᱤᱭᱟᱹ ᱮᱨᱤᱭᱟ ᱨᱤᱱ ᱠᱟᱱᱟ ᱠᱤᱱ᱾ ᱟᱨ ᱚᱠᱟ ᱴᱷᱟᱹᱣᱠᱟᱹ ᱥᱟᱺᱦᱤᱡ ᱚᱠᱟ ᱮᱨᱤᱭᱟ ᱨᱤᱱ ᱠᱟᱱᱟ ᱠᱤᱱ ᱟᱨ ᱟᱹᱠᱤᱱᱟᱜ ᱯᱩᱨᱟᱹ ᱩᱯᱨᱩᱢ ᱟᱹᱠᱤᱱ ᱴᱷᱮᱱ ᱠᱷᱚᱱ ᱜᱮᱵᱚ ᱵᱟᱲᱟᱭᱟ᱾ ᱛᱚ ᱫᱮᱞᱟ ᱵᱚᱱ ᱟᱵᱚ ᱟᱹᱠᱤᱱ ᱥᱟᱞᱟᱜ ᱜᱮᱵᱚ ᱜᱟᱞᱚᱪᱟ᱾ ᱢᱟᱥᱮ ᱜᱚᱢᱠᱮ, ᱢᱟᱲᱟᱝ ᱟᱹᱵᱤᱱᱟᱜ ᱩᱯᱨᱩᱢ ᱢᱟᱲᱟᱝ ᱞᱟᱹᱭ ᱵᱤᱱ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧᱟᱜ ᱧᱩᱛᱩᱢ ᱫᱚ ᱠᱚᱭᱮᱞ ᱠᱳᱢᱯᱟᱱᱤ ᱦᱮᱢᱵᱨᱚᱢ, ᱟᱹᱛᱩ ᱠᱷᱩᱲᱤ ᱠᱩᱫᱩᱨ, ᱠᱚᱨᱚᱧᱡᱤᱭᱟᱹ ᱵᱞᱚᱠ, ᱯᱟᱸᱪᱯᱤᱲ ᱥᱚᱵ ᱰᱤᱵᱷᱤᱡᱚᱱ, ᱱᱟᱹᱠᱲᱟᱹ ᱯᱤᱲ ᱨᱤᱱᱤᱡ ᱯᱟᱨᱜᱟᱱᱟ ᱠᱟᱱᱟᱞᱤᱧ᱾ ᱟᱪᱪᱷᱟ, ᱠᱷᱟᱹᱞᱤ ᱯᱟᱨᱜᱟᱱᱟ ᱜᱮ ᱢᱮᱱᱟᱜ ᱵᱤᱱᱟ ᱪᱮ ᱟᱨᱦᱚᱸ ᱪᱮᱫ ᱠᱚ ᱚᱱᱠᱟ ᱠᱚᱭᱮᱞ ᱵᱤᱱ ᱞᱟᱹᱭ ᱠᱮᱜᱼᱟ ᱩᱯᱨᱩᱢ, ᱚᱱᱟ ᱠᱚᱨᱮᱱᱟᱜ ᱞᱟᱹᱭ ᱵᱤᱱ᱾ ᱠᱚᱭᱮᱞ ᱫᱚ ᱦᱩᱭᱩᱜ ᱠᱟᱱᱟ, ᱟᱹᱞᱤᱧ ᱯᱟᱹᱦᱤᱞ ᱟᱹᱰᱤ ᱥᱮᱫᱟᱭ ᱨᱮ ᱥᱮᱨᱮᱧ ᱨᱩᱥᱤᱠᱟ, ᱥᱮᱨᱮᱧ ᱥᱤᱠᱟᱹᱨ ᱞᱤᱧ ᱛᱟᱦᱮᱸ ᱠᱟᱱᱟ᱾ ᱵᱷᱩᱵᱽᱱᱮᱥᱚᱨ ᱵᱟᱡᱟᱨ ᱨᱮ 1990 ᱢᱚᱥᱤᱦᱟ ᱞᱤᱧ ᱛᱟᱦᱮᱸ ᱠᱟᱱ ᱛᱟᱦᱮᱸᱫ᱾ ᱩᱱ ᱡᱚᱦᱚᱜ ᱥᱮᱨᱮᱧ ᱥᱤᱠᱟᱹᱨ ᱞᱤᱧ ᱛᱟᱦᱮᱸ ᱠᱟᱱᱟ, ᱩᱱ ᱡᱚᱦᱚᱜ ᱚᱱᱟ ᱫᱚ ᱩᱯᱟᱫᱷᱤ ᱠᱚ ᱮᱢ ᱟᱠᱟᱫ ᱞᱤᱧᱟ ᱠᱚᱭᱮᱞ ᱢᱮᱱᱛᱮ ᱫᱚ᱾ ᱟᱪᱪᱷᱟ, ᱱᱚᱣᱟ ᱟᱯᱮ ᱠᱚᱨᱚᱧᱡᱤᱭᱟᱹ ᱮᱨᱤᱭᱟ ᱨᱮ ᱵᱟ ᱱᱚᱣᱟ ᱱᱟᱹᱠᱩᱰᱟᱹᱦᱤ ᱯᱤᱲ ᱡᱟᱦᱟᱸ ᱵᱤᱱ ᱢᱮᱱ ᱠᱮᱜᱼᱟ, ᱱᱚᱣᱟ ᱯᱤᱲ ᱫᱚ ᱛᱤᱥ ᱯᱮ ᱵᱮᱨᱮᱫ ᱨᱩᱣᱟᱹᱲ ᱠᱮᱜᱼᱟ ᱟᱨ ᱪᱮᱫ ᱞᱮᱠᱟ ᱱᱚᱰᱮ ᱪᱟᱞᱟᱜ ᱠᱟᱱᱟ ᱛᱟᱯᱮ, ᱢᱟᱱᱮ ᱯᱟᱨᱜᱟᱱᱟ ᱥᱤᱥᱴᱮᱢ ᱪᱮᱫ ᱞᱮᱠᱟ ᱪᱟᱞᱟᱜ ᱠᱟᱱᱟ? ᱱᱚᱣᱟ ᱫᱚ ᱵᱮᱨᱮᱫ ᱨᱩᱣᱟᱹᱲ ᱠᱟᱱᱟ 2021 ᱨᱮ᱾ ᱵᱮᱨᱮᱫ ᱠᱟᱛᱮ ᱱᱤᱛᱚᱝ ᱠᱟᱹᱢᱤ ᱠᱚᱫᱚ ᱞᱮ ᱮᱛᱚᱦᱚᱵ ᱤᱫᱤ ᱟᱠᱟᱫᱼᱟ᱾ ᱢᱟᱲᱟᱝ ᱥᱮᱫ ᱦᱚᱸ ᱵᱷᱟᱹᱜᱤ ᱞᱮ ᱠᱟᱹᱢᱤᱭᱟ ᱢᱮᱱᱛᱮ ᱞᱮ ᱩᱭᱦᱟᱹᱨ ᱟᱠᱟᱫᱼᱟ᱾ ᱟᱪᱪᱷᱟ, ᱟᱯᱮᱭᱟᱜ ᱵᱷᱤᱰᱤᱭᱳ ᱜᱮ ᱢᱤᱫᱴᱤᱡ ᱵᱷᱟᱭᱨᱟᱞᱚᱜ ᱠᱟᱱ ᱛᱟᱦᱮᱸᱫ, ᱡᱟᱦᱟᱸ ᱫᱚ ᱢᱮᱱᱮᱫ ᱛᱟᱦᱮᱸᱫ ᱠᱚ ᱟᱥᱮᱠᱟ ᱦᱟᱜ ᱢᱤᱴᱤᱝ ᱨᱮ ᱥᱮᱸᱜᱮᱞ ᱚᱵᱷᱤᱡᱟᱱ ᱨᱟᱡᱽ ᱢᱮᱱᱛᱮ, ᱡᱟᱦᱟᱸ ᱚᱱᱟ ᱢᱤᱴᱤᱝ ᱟᱯᱮ ᱯᱮ ᱟᱭᱳᱡᱚᱱ ᱞᱮᱜᱼᱟ ᱟᱨ ᱚᱸᱰᱮ ᱥᱮᱸᱜᱮᱞ ᱚᱵᱷᱤᱡᱟᱱ ᱵᱟᱞᱟ ᱦᱮᱡ ᱠᱟᱛᱮᱫ ᱠᱚ ᱨᱟᱡᱽ ᱠᱮᱜᱼᱟ᱾ ᱪᱮᱫ ᱞᱮᱠᱟ ᱚᱱᱟ ᱜᱷᱚᱴᱚᱱᱟ ᱞᱟᱹᱭ ᱵᱤᱱ ᱥᱮ? ᱥᱮᱸᱜᱮᱞ ᱚᱵᱷᱤᱡᱟᱱᱮ ᱨᱟᱡᱽ ᱠᱮᱜᱼᱟ, ᱚᱱᱟ ᱫᱚ ᱢᱮᱱ ᱜᱮᱠᱚ ᱢᱮᱱᱮᱜᱼᱟ᱾ ᱚᱱᱟ ᱫᱚ ᱡᱟᱦᱳᱠ ᱥᱟᱱᱟᱢ ᱠᱚᱜᱮᱞᱮ ᱫᱩ ᱫᱟᱞᱦᱮᱫ ᱠᱚ ᱛᱟᱦᱮᱸᱫ, ᱚᱱᱟ ᱵᱷᱤᱛᱨᱤ ᱨᱮ ᱥᱮᱸᱜᱮᱞ ᱚᱵᱷᱤᱡᱟᱱ ᱠᱚ ᱛᱟᱦᱮᱸ ᱠᱟᱱᱟ ᱢᱮᱱᱛᱮ ᱟᱞᱮ ᱫᱚ ᱵᱟᱞᱮ ᱛᱷᱤᱛ ᱠᱟᱱ ᱛᱟᱦᱮᱸᱫ᱾ ᱛᱚ ᱡᱮᱛᱮ ᱵᱮᱲᱮ ᱟᱞᱮᱨᱮᱱ ᱡᱟᱦᱟᱸ ᱥᱚᱵᱷᱟᱯᱚᱛᱤ ᱠᱤᱱ ᱛᱟᱦᱮᱸ ᱠᱟᱱᱟ, ᱩᱱᱠᱤᱱ ᱡᱮᱛᱮ ᱵᱮᱲᱮ ᱫᱟᱣ ᱠᱤᱱ ᱮᱢᱟᱫ ᱠᱚᱣᱟ, ᱩᱱ ᱡᱚᱦᱚᱜ ᱟᱠᱚᱨᱮᱱ ᱦᱚᱲ ᱟᱵᱚ ᱥᱚᱢᱟᱡᱽ ᱪᱮᱛᱟᱱ ᱨᱮ ᱟᱹᱰᱤᱜᱟᱱ, ᱵᱟᱠᱷᱟᱱ ᱟᱥᱮᱠᱟ ᱪᱮᱛᱟᱱ ᱨᱮᱠᱚ ᱨᱚᱲ ᱵᱟᱹᱲᱤᱡ ᱠᱮᱫ ᱛᱮ ᱚᱱᱟ ᱨᱟᱡᱽ ᱠᱮᱜᱼᱟ ᱠᱚ ᱢᱮᱱᱛᱮ ᱟᱠᱚ ᱠᱚ ᱟᱲᱟᱜ ᱠᱮᱜᱼᱟ᱾ ᱚᱸᱰᱮ ᱫᱚ ᱪᱮᱫ ᱦᱩᱭ ᱞᱮᱱᱟ? ᱢᱟᱱᱮ ᱪᱮᱫ ᱞᱮᱠᱟ, ᱚᱸᱰᱮ ᱪᱮᱫ ᱠᱚ ᱢᱮᱛᱟ ᱯᱮ ᱠᱟᱱ ᱛᱟᱦᱮᱸᱫ ᱟᱠᱚ? ᱚᱸᱰᱮ ᱠᱚ ᱢᱮᱱᱮᱫ ᱛᱟᱦᱮᱸᱫ, ᱟᱥᱮᱠᱟ ᱫᱚ ᱪᱮᱫ ᱦᱚᱸ ᱵᱟᱭ ᱪᱮᱠᱟ ᱫᱟᱲᱮᱭᱟᱜᱼᱟ᱾ ᱡᱟᱦᱟᱸ ᱜᱮ ᱢᱟᱹᱡᱷᱤ ᱠᱚ ᱴᱚᱴᱠᱚᱣᱟ ᱠᱚᱯᱮ, ᱟᱠᱚᱣᱟᱜ ᱩᱯᱨᱩᱢ ᱥᱟᱠᱟᱢ ᱪᱮᱫ ᱠᱟᱹᱢᱤ ᱜᱮ ᱦᱚᱸ ᱵᱟᱭ ᱮᱢᱟ᱾ ᱛᱚ ᱟᱞᱮ ᱱᱤᱛᱚᱝ ᱚᱱᱟ ᱠᱚ ᱤᱫᱤ ᱠᱟᱛᱮᱫ ᱟᱞᱮ ᱠᱟᱹᱢᱤ ᱞᱮ ᱪᱷᱩᱴᱟᱹᱣ ᱟᱠᱟᱱ ᱜᱮᱭᱟ᱾ ᱡᱚᱛᱚ ᱢᱟᱹᱡᱷᱤ ᱠᱚ ᱩᱯᱨᱩᱢ ᱥᱟᱠᱟᱢ ᱞᱮ ᱮᱢ ᱟᱠᱟᱫ, ᱩᱯᱨᱩᱢ ᱞᱮ ᱮᱢ ᱟᱠᱟᱫ ᱠᱚᱜᱮᱭᱟ᱾ ᱚᱱᱟ ᱥᱟᱶᱛᱮ ᱡᱚᱛᱚ ᱢᱟᱹᱡᱷᱤ ᱠᱚᱜᱮ ᱥᱩᱫᱤᱨ ᱥᱟᱠᱟᱢ ᱮᱢᱚᱜ ᱨᱮᱭᱟᱜ ᱵᱮᱵᱚᱥᱛᱷᱟ ᱦᱚᱸ ᱪᱟᱹᱞᱩ ᱟᱠᱟᱱᱟ᱾ ᱱᱟᱹᱭ ᱜᱷᱟᱴ ᱨᱮ ᱡᱟᱦᱟᱸᱭ ᱵᱮᱵᱟᱹᱲᱤᱡ ᱦᱚᱲ ᱠᱚ ᱪᱟᱞᱟᱜᱼᱟ, ᱚᱠᱚᱭ ᱵᱟᱝ ᱫᱚᱠᱚ ᱵᱟᱨᱚᱱ ᱠᱟᱭ, ᱵᱟᱝ ᱫᱚ ᱠᱷᱨᱤᱥᱴᱤᱭᱟᱱ ᱠᱚᱜᱼᱮ, ᱟᱨ ᱵᱟᱝᱠᱷᱟᱱ ᱪᱮᱫ ᱫᱷᱚᱨᱚᱢ ᱨᱮ ᱪᱟᱞᱟᱣ ᱠᱚᱜᱼᱟᱭ, ᱩᱱᱤ ᱫᱚ ᱚᱸᱰᱮ ᱵᱟᱝᱜᱮ ᱡᱚᱵᱮ ᱫᱟᱲᱮᱭᱟᱜᱼᱟᱭ᱾ ᱟᱪᱪᱷᱟ, ᱟᱨ ᱢᱤᱫ ᱠᱟᱛᱷᱟ ᱵᱤᱱ ᱞᱟᱹᱭ ᱠᱮᱜᱼᱟ, ᱟᱫᱚ ᱟᱥᱮᱠᱟ ᱟᱹᱰᱤᱜᱟᱱ, ᱢᱟᱱᱮ, ᱡᱟᱦᱟᱸ ᱟᱠᱚ ᱠᱚ ᱢᱮᱱ ᱠᱮᱜᱼᱟ, ᱟᱫᱚ ᱟᱥᱮᱠᱟ ᱪᱮᱫ ᱦᱚᱸ ᱵᱟᱭ ᱫᱟᱲᱮᱭᱟᱜᱼᱟ ᱢᱮᱱᱛᱮ᱾ ᱟᱪᱪᱷᱟ, ᱟᱹᱵᱤᱱ ᱪᱮᱫ ᱞᱮᱠᱟ ᱵᱤᱱ ᱧᱮᱞᱮᱜᱼᱟ, ᱟᱫᱚ ᱟᱥᱮᱠᱟ ᱪᱮᱫ ᱮ ᱫᱟᱲᱮᱭᱟᱜᱼᱟ? ᱟᱥᱮᱠᱟ ᱫᱚ ᱫᱟᱲᱮᱭᱟᱜ ᱢᱮᱱ ᱫᱚ, ᱡᱚᱛᱚ ᱦᱚᱲ ᱡᱩᱢᱤᱫ ᱞᱮᱱᱠᱷᱟᱱ ᱡᱚᱛᱚᱣᱟᱜ ᱜᱮ ᱫᱟᱲᱮᱜᱚᱜᱼᱟ᱾ ᱥᱚᱢᱟᱡᱽ ᱵᱮᱵᱚᱥᱛᱷᱟ ᱟᱥᱮᱠᱟ ᱫᱚᱭ ᱪᱟᱹᱞᱩ ᱟᱠᱟᱫᱼᱟ᱾ ᱵᱟᱝᱟ, ᱟᱥᱮᱠᱟ ᱢᱟ ᱱᱤᱛ ᱠᱷᱚᱱ ᱢᱟ ᱵᱟᱭ ᱪᱟᱹᱞᱩ ᱟᱠᱟᱱᱟ, ᱚᱱᱟ ᱟᱹᱰᱤ ᱜᱟᱱ ᱫᱤᱱ ᱦᱩᱭᱮᱱ ᱜᱮᱭᱟ ᱟᱥᱮᱠᱟ ᱪᱟᱹᱞᱩ ᱟᱠᱟᱱᱟ, ᱱᱤᱛᱚᱜ ᱯᱚᱨᱡᱚᱱᱛᱚ ᱪᱮᱫ ᱚᱱᱠᱟ ᱵᱤᱱ ᱧᱮᱞ ᱧᱟᱢ ᱟᱠᱟᱫᱼᱟ ᱟᱥᱮᱠᱟ ᱨᱮ? ᱟᱥᱮᱠᱟ ᱨᱮ ᱱᱤᱛᱚᱝ ᱫᱷᱟᱹᱨᱤᱡ ᱚᱱᱠᱟ ᱢᱟ ᱪᱮᱫ ᱦᱚᱸ ᱵᱟᱝ ᱧᱮᱞᱚᱜᱚᱜ ᱠᱟᱱᱟ᱾ ᱛᱚ ᱟᱵᱚᱨᱮᱱ ᱦᱚᱲ ᱠᱚ ᱦᱤᱴᱟᱹᱝ ᱡᱟᱲᱟᱝ ᱠᱷᱟᱹᱛᱤᱨ ᱛᱮᱦᱮᱧ ᱟᱥᱮᱠᱟ ᱢᱟᱲᱟᱝ ᱥᱮᱫ ᱵᱟᱭ ᱢᱟᱲᱟᱝ ᱫᱟᱲᱮᱭᱟᱜ ᱠᱟᱱᱟ᱾ ᱢᱟᱱᱮ ᱟᱵᱚᱨᱮᱱ ᱦᱚᱲ ᱫᱚ ᱢᱮᱱᱠᱷᱟᱱ ᱫᱚ ᱟᱵᱚ ᱯᱟᱵᱽᱞᱤᱠ ᱦᱚᱲ ᱪᱮ ᱟᱥᱮᱠᱟ ᱨᱮᱱ ᱡᱟᱦᱟᱸᱭ ᱱᱮᱛᱨᱩᱛᱛᱚ ᱢᱮᱱᱟᱜ ᱠᱚᱣᱟ, ᱩᱱᱠᱩ ᱦᱤᱴᱟᱹᱝ ᱡᱟᱲᱟᱝ ᱵᱤᱱ ᱢᱮᱱ? ᱩᱱᱠᱩ ᱫᱚ ᱵᱟᱠᱚ ᱦᱤᱴᱟᱹᱝ ᱡᱟᱲᱟᱝᱟ, ᱩᱱᱠᱩ ᱫᱚᱠᱚ ᱟᱹᱭᱩᱨᱮᱫ ᱵᱚᱱᱟ᱾ ᱛᱚ ᱟᱵᱚ ᱡᱟᱦᱟᱸ ᱜᱮ ᱢᱮᱱᱟᱜ ᱵᱚᱱ, ᱥᱚᱢᱟᱡᱽ ᱨᱮᱱ ᱦᱚᱲ ᱠᱚ ᱵᱟᱵᱚ ᱢᱟᱱᱟᱣ ᱟᱨ ᱵᱟᱛᱟᱣᱮᱫᱼᱟ᱾ ᱚᱱᱟ ᱦᱤᱥᱟᱹᱵ ᱛᱮ ᱥᱚᱢᱟᱡᱽ, ᱟᱵᱚ ᱱᱚᱣᱟ ᱟᱥᱮᱠᱟ ᱢᱟᱲᱟᱝ ᱥᱮᱫ ᱵᱟᱭ ᱞᱟᱦᱟ ᱫᱟᱲᱮᱭᱟᱜ ᱠᱟᱱᱟ᱾ ᱟᱪᱪᱷᱟ, ᱟᱯᱮ ᱱᱚᱰᱮ ᱦᱚᱸ ᱢᱟᱱᱮ ᱟᱥᱲᱟ ᱛᱟᱦᱮᱸ ᱠᱟᱱᱟ, ᱟᱯᱮ ᱱᱚᱰᱮ ᱚᱱᱟ ᱟᱥᱲᱟ ᱪᱮᱫ ᱞᱮᱠᱟᱨᱮ ᱵᱚᱱᱫ ᱮᱱᱟ? ᱚᱱᱟ ᱟᱥᱲᱟ ᱛᱟᱦᱮᱸ ᱠᱟᱱ ᱜᱮᱭᱟ᱾ ᱩᱱ ᱡᱚᱦᱚᱜ ᱟᱹᱞᱤᱧ ᱦᱚᱸᱞᱤᱧ ᱛᱟᱦᱮᱸ ᱠᱟᱱ ᱛᱟᱦᱮᱸᱫ ᱜᱮ ᱚᱱᱟ ᱚᱢᱚᱨ ᱨᱮᱱᱟᱜ ᱯᱟᱸᱪᱯᱤᱲ ᱥᱚᱵ ᱰᱤᱵᱷᱤᱡᱚᱱ ᱨᱮ ᱯᱟᱹᱴᱷᱩᱣᱟᱹ ᱜᱟᱶᱛᱟ ᱨᱤᱱᱤᱡ ᱥᱮᱠᱨᱮᱴᱟᱨᱤ ᱞᱤᱧ ᱛᱟᱦᱮᱸ ᱠᱟᱱ ᱛᱟᱦᱮᱸᱫ᱾ ᱟᱹᱰᱤ ᱡᱳᱨᱥᱳᱨ ᱜᱮᱞᱤᱧ ᱪᱟᱹᱞᱩ ᱞᱮᱫᱼᱟ᱾ ᱟᱹᱛᱩ ᱟᱹᱛᱩ ᱪᱟᱞᱟᱣ ᱠᱟᱛᱮᱫ ᱥᱠᱩᱞ ᱞᱤᱧ ᱡᱷᱤᱡ ᱥᱟᱹᱜᱩᱱᱟᱫ ᱠᱚ ᱛᱟᱦᱮᱸᱫ᱾ ᱱᱚᱰᱮ ᱥᱮᱱᱴᱟᱨ ᱦᱚᱸ ᱦᱩᱭ ᱞᱮᱱ ᱜᱮᱭᱟ, ᱵᱮᱥ ᱜᱮ ᱪᱟᱹᱞᱩ ᱞᱮᱱᱟ᱾ ᱚᱱᱟ ᱛᱟᱭᱚᱢ ᱟᱹᱞᱤᱧ ᱚᱸᱰᱮ ᱠᱷᱚᱱ ᱞᱤᱧ ᱥᱟᱦᱟᱭᱮᱱ ᱠᱷᱟᱱ ᱟᱨ ᱚᱱᱠᱟᱱ ᱠᱩᱨᱩᱢᱩᱴᱩ ᱦᱚᱲ ᱵᱟᱝ ᱠᱚ ᱛᱟᱦᱮᱸ ᱠᱟᱱᱛᱮ ᱚᱱᱟ ᱠᱷᱟᱹᱛᱤᱨ ᱦᱚᱸ ᱦᱟᱹᱯᱤᱫ ᱛᱷᱤᱨ ᱞᱮᱱ ᱛᱟᱦᱮᱸᱫ᱾ ᱟᱪᱪᱷᱟ, ᱱᱤᱛᱚᱜ ᱡᱟᱦᱟᱸ ᱫᱚ ᱱᱚᱣᱟ ᱡᱚ ᱯᱚᱧᱪᱟᱭᱮᱛ ᱤᱞᱮᱠᱥᱚᱱ ᱪᱟᱹᱞᱩ ᱟᱠᱟᱱᱟ, ᱟᱨ ᱱᱚᱣᱟ ᱯᱚᱧᱪᱟᱭᱮᱛ ᱤᱞᱮᱠᱥᱚᱱ ᱡᱷᱟᱲᱠᱷᱚᱸᱰ ᱨᱮᱠᱚ ᱵᱤᱨᱳᱫᱷ ᱟᱠᱟᱫᱼᱟ, ᱫᱚ ᱟᱞᱮ ᱟᱹᱫᱤᱵᱟᱹᱥᱤ ᱮᱨᱤᱭᱟ ᱨᱮᱫᱚ ᱤᱞᱮᱠᱥᱚᱱ ᱟᱞᱚ ᱦᱩᱭᱩᱜ ᱢᱟ ᱢᱮᱱᱛᱮ ᱠᱚ ᱢᱮᱱ ᱦᱚᱪᱚ ᱟᱠᱟᱫᱼᱟ᱾ ᱱᱚᱰᱮ ᱟᱯᱮ ᱪᱮᱫ ᱯᱮ ᱩᱭᱦᱟᱹᱨᱮᱜᱼᱟ? ᱚᱱᱟ ᱯᱚᱧᱪᱟᱭᱮᱛ ᱤᱞᱮᱠᱥᱚᱱ ᱫᱚ ᱦᱩᱭᱩᱜ ᱫᱚᱨᱠᱟᱨ ᱪᱮ ᱵᱟᱝ ᱦᱩᱭᱩᱜ ᱫᱚᱨᱠᱟᱨ ᱟᱵᱚᱣᱟᱜ ᱟᱹᱫᱤᱵᱟᱹᱥᱤ ᱮᱨᱤᱭᱟ ᱨᱮ ᱵᱟ ᱱᱚᱣᱟ ᱟᱵᱚ ᱯᱤᱲᱤ ᱮᱨᱤᱭᱟ ᱨᱮ ᱯᱟᱨᱜᱟᱱᱟ ᱵᱮᱵᱚᱥᱛᱷᱟ ᱵᱷᱤᱛᱤᱨ ᱨᱮ? ᱚᱱᱠᱟ ᱢᱟ ᱱᱟᱦᱟᱜ ᱜᱟᱞᱚᱪ ᱠᱚᱢᱟ ᱵᱟᱝ ᱦᱩᱭ ᱟᱠᱟᱱᱟ᱾ ᱟᱨ ᱪᱮᱛᱟᱱ ᱢᱟᱦᱟᱞ ᱥᱮᱫ ᱠᱷᱚᱱ ᱦᱚᱸ ᱚᱱᱠᱟ ᱢᱟ ᱪᱮᱫ ᱦᱚᱸ ᱵᱟᱝ ᱠᱚ ᱞᱟᱹᱭ ᱟᱠᱟᱫ ᱵᱚᱱ ᱛᱮ, ᱚᱱᱟ ᱨᱮᱭᱟᱜ ᱫᱚ ᱱᱟᱦᱟᱜ ᱩᱱᱟᱹᱜ ᱠᱩᱠᱞᱤ ᱵᱟᱹᱞᱤᱧ ᱞᱟᱹᱭ ᱫᱟᱲᱮᱭᱟᱜ ᱠᱟᱱᱟ᱾ ᱟᱪᱪᱷᱟ, ᱪᱮᱛᱟᱱ ᱢᱟᱦᱟᱞ ᱵᱤᱱ ᱞᱟᱹᱭᱮᱜᱼᱟ, ᱵᱟᱝ ᱠᱚ ᱞᱟᱹᱭ ᱟᱠᱟᱫ ᱵᱚᱱᱟ, ᱪᱮᱛᱟᱱ ᱢᱟᱦᱟᱞ ᱦᱩᱱᱟᱹᱝ ᱪᱮᱫ ᱠᱚ ᱞᱟᱹᱭ ᱫᱚᱨᱠᱟᱨ ᱠᱟᱱᱟ ᱟᱯᱮ? ᱟᱞᱮ ᱫᱚ ᱡᱚᱛᱚᱣᱟᱜ ᱜᱮ ᱞᱟᱹᱭ ᱫᱚᱨᱠᱟᱨ, ᱪᱤᱠᱟᱹᱛᱮ ᱟᱞᱮ ᱫᱚ ᱞᱟᱛᱟᱨ ᱨᱮ ᱢᱮᱱᱟᱜ ᱞᱮᱭᱟ, ᱪᱮᱛᱟᱱ ᱡᱟᱦᱟᱸ ᱢᱩᱬᱩᱫ ᱵᱚ ᱫᱚᱦᱚ ᱟᱠᱟᱫ ᱠᱚᱣᱟ, ᱢᱩᱬᱩᱫ ᱨᱮᱱ ᱡᱟᱦᱟᱸ ᱢᱮᱱᱟᱜ ᱠᱚᱣᱟ, ᱩᱱᱠᱩᱣᱟᱜ ᱫᱚ ᱡᱚᱛᱚᱣᱟᱜ ᱜᱮ ᱞᱟᱛᱟᱨ ᱨᱮᱱ ᱦᱚᱲ ᱫᱚ ᱜᱟᱭᱤᱰ ᱮᱢᱚᱜ ᱫᱚᱨᱠᱟᱨ ᱟᱨ ᱵᱩᱫᱽᱫᱷᱤ ᱫᱤᱥᱟᱹ ᱦᱚᱸ ᱮᱢ ᱫᱚᱨᱠᱟᱨ, ᱡᱚᱛᱚᱣᱟᱜ ᱜᱮ ᱞᱟᱹᱭ ᱫᱚᱨᱠᱟᱨ᱾ ᱟᱪᱪᱷᱟ, ᱪᱮᱛᱟᱱ ᱢᱟᱦᱟᱞ ᱨᱮ ᱱᱤᱛᱚᱜ ᱵᱷᱳᱨ ᱟᱯᱮ 21 ᱠᱷᱚᱱ ᱡᱟᱦᱟᱸ ᱯᱟᱨᱜᱟᱱᱟ ᱵᱮᱵᱚᱥᱛᱷᱟ ᱯᱮ ᱵᱮᱨᱮᱫ ᱟᱠᱟᱫᱼᱟ, ᱱᱤᱛᱚᱜ ᱵᱷᱳᱨ ᱚᱱᱠᱟ ᱢᱟᱱᱮ ᱵᱟᱠᱚ ᱮᱢᱟ ᱟᱠᱟᱫ ᱯᱮᱭᱟ, ᱵᱩᱫᱽᱫᱷᱤ ᱫᱤᱥᱟᱹ ᱵᱟᱠᱚ ᱩᱫᱩᱜ ᱟᱯᱮ ᱠᱟᱱᱟ? ᱚᱱᱠᱟ ᱠᱤᱪᱷᱩ ᱪᱮᱫ ᱦᱚᱸ ᱵᱟᱝᱟ᱾ ᱢᱚᱡᱽᱨᱤ ᱢᱤᱫ ᱫᱷᱟᱣ ᱠᱚ ᱦᱚᱦᱚᱣᱟᱫ ᱞᱮ ᱛᱟᱦᱮᱸᱫ, ᱱᱚᱣᱟ ᱟᱵᱚ ᱥᱚᱨᱦᱟᱭ ᱯᱟᱨᱟᱵᱽ ᱛᱟᱭᱚᱢ ᱦᱚᱦᱚᱣᱟᱫ ᱞᱮ ᱛᱟᱦᱮᱸᱫ, ᱫᱩ ᱫᱮᱞᱦᱟᱫ ᱞᱮ ᱛᱟᱦᱮᱸᱫ ᱠᱚ᱾ ᱚᱱᱟ ᱛᱟᱭᱚᱢ ᱛᱟᱦᱮᱸ ᱠᱟᱱ ᱛᱟᱦᱮᱸᱫ 21, 22, 23 ᱯᱨᱳᱜᱨᱟᱢ ᱟᱞᱮ ᱠᱚ ᱵᱩᱫᱽᱫᱷᱤ ᱫᱤᱥᱟᱹ ᱮᱢᱟ ᱠᱚ ᱞᱟᱹᱜᱤᱫ, ᱛᱚ ᱚᱱᱟ ᱦᱚᱸ ᱠᱮᱱᱥᱮᱞ ᱟᱠᱟᱱᱟ᱾ ᱵᱟᱝ ᱦᱩᱭ ᱟᱠᱟᱱᱟ᱾ ᱛᱚ ᱚᱱᱟ ᱫᱚ ᱚᱱᱟ ᱥᱤᱛᱩᱝ ᱠᱷᱮᱯ ᱨᱮ ᱦᱩᱭᱩᱜᱼᱟ ᱢᱮᱱᱛᱮ ᱠᱚ ᱞᱟᱹᱭ ᱟᱠᱟᱫ ᱞᱮᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱢᱤᱫ ᱠᱟᱛᱷᱟ ᱱᱤᱛᱚᱜ ᱧᱮᱞᱚᱜ ᱠᱟᱱᱟ, ᱡᱟᱦᱟᱸ ᱫᱚ ᱠᱚ ᱢᱮᱱᱮᱜᱼᱟ ᱟᱵᱚ ᱥᱚᱢᱟᱡᱽ ᱨᱮ ᱦᱟᱺᱰᱤ ᱵᱟᱵᱚ ᱵᱚᱸᱜᱟᱭᱟ᱾ ᱥᱤᱫᱷᱟᱹ ᱠᱟᱛᱷᱟ ᱠᱟᱱᱟ, ᱥᱟᱞᱠᱷᱟᱱ ᱢᱩᱨᱢᱩ ᱜᱚᱢᱠᱮ ᱟᱡᱟᱜ ᱡᱚ ᱥᱮᱸᱜᱮᱞ ᱚᱵᱷᱤᱡᱟᱱ ᱥᱚᱝᱜᱚᱴᱷᱚᱱᱮ ᱪᱟᱹᱞᱩ ᱟᱠᱟᱫᱼᱟ, ᱟᱡ ᱥᱮᱸᱜᱮᱞ ᱢᱟᱹᱡᱷᱤ ᱵᱮᱨᱮᱫ ᱮᱫ ᱠᱚᱣᱟᱭ ᱟᱨ ᱦᱟᱺᱰᱤ ᱵᱟᱵᱚ ᱵᱚᱸᱜᱟᱭᱟᱭ ᱢᱮᱱᱮᱜᱼᱟ, ᱥᱤᱢ ᱢᱮᱨᱚᱢ ᱵᱟᱵᱚ ᱵᱚᱸᱜᱟ ᱠᱚᱣᱟᱭ ᱢᱮᱱᱮᱜᱼᱟ᱾ ᱱᱚᱣᱟ ᱛᱤᱱᱟᱹᱜ ᱴᱷᱤᱠ ᱦᱩᱭᱩᱜ ᱠᱟᱱᱟ ᱟᱨ ᱥᱟᱞᱠᱷᱟᱱ ᱢᱩᱨᱢᱩ ᱛᱤᱱᱟᱹᱜ ᱴᱷᱤᱠᱮ ᱠᱟᱹᱢᱤᱭᱮᱜᱼᱟ? ᱱᱚᱣᱟ ᱠᱚᱫᱚ ᱟᱵᱚ ᱥᱚᱢᱟᱡᱽ ᱨᱮ ᱛᱟᱦᱮᱸ ᱠᱟᱛᱮ ᱥᱟᱞᱠᱷᱟᱱ ᱢᱩᱨᱢᱩ ᱛᱟᱹᱠᱤᱱ ᱡᱟᱦᱟᱸ ᱢᱟᱲᱟᱝ ᱮᱢᱯᱤ ᱠᱤᱱ ᱛᱟᱦᱮᱸ ᱠᱟᱱ ᱨᱮᱦᱚᱸ ᱜᱮ, ᱟᱵᱚ ᱱᱚᱜᱼᱚ ᱡᱟᱦᱟᱸ ᱠᱤᱱ ᱢᱮᱱᱟ ᱦᱟᱺᱰᱤ ᱯᱟᱹᱣᱨᱟᱹ ᱵᱟᱵᱚ ᱵᱚᱸᱜᱟᱭᱟ, ᱡᱟᱦᱮᱨ ᱜᱟᱲ ᱨᱮ ᱥᱤᱢ ᱢᱮᱨᱚᱢ ᱵᱟᱵᱚ ᱵᱚᱸᱜᱟ ᱠᱚᱣᱟ, ᱱᱚᱣᱟ ᱠᱚᱫᱚ ᱟᱹᱞᱤᱧ ᱫᱚ ᱟᱹᱰᱤ ᱵᱟᱝ ᱴᱷᱤᱠ ᱠᱤᱱ ᱠᱟᱹᱢᱤ ᱠᱟᱱᱟ, ᱥᱚᱢᱟᱡᱽ ᱪᱮᱛᱟᱱ ᱟᱹᱰᱤ ᱵᱟᱹᱲᱤᱡ ᱠᱤᱱ ᱠᱟᱹᱢᱤ ᱠᱟᱱᱟ᱾ ᱱᱚᱣᱟ ᱫᱚ ᱟᱹᱞᱤᱧ ᱫᱚ ᱚᱥᱩᱠ ᱜᱮᱞᱤᱧ ᱵᱩᱡᱷᱟᱹᱣᱮᱫᱼᱟ᱾ ᱟᱪᱪᱷᱟ, ᱵᱟᱹᱲᱤᱡ ᱡᱩᱫᱤ ᱠᱤᱱ ᱠᱟᱹᱢᱤ ᱠᱟᱱᱟ, ᱟᱯᱮ ᱯᱟᱨᱜᱟᱱᱟ ᱠᱚ ᱪᱮᱫᱟᱜ ᱵᱟᱯᱮ ᱵᱤᱨᱳᱫᱷᱮᱫ ᱠᱤᱱᱟ? ᱵᱤᱨᱳᱫᱷ ᱢᱮᱱᱠᱷᱟᱱ ᱱᱚᱝᱠᱟ ᱢᱟ ᱨᱚᱯᱚᱲ ᱦᱩᱭᱩᱜ ᱠᱟᱱ ᱜᱮᱭᱟ, ᱛᱚ ᱚᱵᱚᱥᱥᱳᱭ ᱪᱟᱞᱟᱣ ᱠᱟᱛᱮᱫ, ᱟᱹᱠᱤᱱ ᱴᱷᱮᱱ ᱪᱟᱞᱟᱣ ᱠᱟᱛᱮᱫ ᱢᱟ ᱡᱚᱛᱚ ᱯᱟᱨᱜᱟᱱᱟ ᱠᱚ ᱪᱟᱞᱟᱣ ᱠᱟᱛᱮᱫ ᱦᱚᱸ ᱵᱟᱝᱞᱮ ᱢᱮᱱ ᱟᱠᱟᱫ ᱜᱮᱭᱟ᱾ ᱱᱤᱛᱚᱜ ᱢᱟ ᱡᱟᱦᱟᱸ ᱥᱳᱥᱟᱞ ᱢᱤᱰᱤᱭᱟ ᱠᱚᱨᱮ ᱡᱟᱦᱟᱸ ᱠᱚ ᱢᱮᱱᱮᱫᱼᱟ, ᱚᱱᱟ ᱜᱮ ᱱᱟᱦᱟᱜ ᱟᱹᱠᱤᱱ ᱦᱚᱸ ᱚᱱᱟ ᱜᱮᱠᱤᱱ ᱢᱮᱱᱮᱫᱼᱟ, ᱟᱵᱚ ᱦᱚᱸ ᱚᱱᱟ ᱜᱮᱵᱚᱱ ᱢᱮᱱᱮᱫᱼᱟ᱾ ᱟᱫᱚ ᱱᱚᱝᱠᱟ ᱦᱚᱸ ᱟᱡ ᱢᱟᱭ ᱢᱮᱱ ᱩᱛᱟᱹᱨᱮᱜᱼᱟ, ᱫᱚ ᱱᱩᱠᱩ ᱯᱟᱨᱜᱟᱱᱟ ᱠᱚ ᱪᱳᱨ ᱠᱟᱱᱟ ᱠᱚ, ᱰᱚᱠᱟᱭᱮᱛ ᱠᱟᱱᱟ ᱠᱚ, ᱮᱱ ᱨᱮᱦᱚᱸ ᱟᱯᱮ ᱪᱮᱫᱟᱜ ᱩᱱᱟᱹᱜ ᱥᱟᱦᱟᱣ ᱠᱟᱛᱮᱫ, ᱦᱟᱹᱯᱤ ᱠᱟᱛᱮᱫ ᱪᱮᱫᱟᱜ ᱢᱮᱱᱟᱜ ᱟᱠᱟᱫ ᱯᱮᱭᱟ? ᱚᱱᱠᱟ ᱫᱚ ᱢᱮᱱ ᱞᱮᱠᱷᱟᱱ ᱫᱚ ᱪᱳᱨ ᱰᱚᱠᱟᱭᱮᱛ ᱠᱤᱱ ᱢᱮᱱᱮᱫ ᱨᱮᱦᱚᱸ ᱜᱮ, ᱚᱱᱟ ᱫᱚ ᱢᱮᱱ ᱜᱤᱰᱤ ᱛᱮᱫᱚ ᱠᱟᱹᱢᱤ ᱨᱮᱫᱚ ᱵᱟᱭ ᱞᱟᱜᱟᱜᱼᱟ᱾ ᱪᱮ ᱟᱞᱮ ᱦᱚᱸᱞᱮ ᱦᱟᱹᱯᱤᱫ ᱛᱷᱤᱨ ᱟᱠᱟᱱᱟ, ᱚᱱᱠᱟ ᱠᱤᱪᱷᱩ ᱫᱚ ᱵᱟᱝ ᱜᱮ᱾ ᱟᱞᱮ ᱦᱚᱸ ᱥᱚᱝᱜᱨᱟᱢ ᱞᱮ ᱪᱟᱹᱞᱩ ᱟᱠᱟᱫ ᱜᱮᱭᱟ᱾ ᱱᱩᱠᱤᱱ ᱪᱮᱫ ᱞᱮᱠᱟ ᱱᱩᱠᱩ ᱥᱮᱸᱜᱮᱞ ᱚᱵᱷᱤᱡᱟᱱ ᱵᱚᱱ ᱫᱟᱵᱚᱱ ᱠᱚᱣᱟ, ᱚᱱᱟ ᱢᱚᱫᱽᱫᱷᱮ ᱨᱮ ᱢᱤᱫ ᱫᱷᱟᱣ ᱟᱹᱞᱤᱧ ᱠᱚ ᱦᱚᱦᱚᱣᱟᱫ ᱞᱤᱧ ᱛᱟᱦᱮᱸᱫ ᱥᱮᱸᱜᱮᱞ ᱯᱟᱥᱴᱟ ᱥᱮᱫ ᱠᱷᱚᱱᱟᱜ, ᱢᱮᱱᱮᱫᱼᱟ ᱠᱚ ᱪᱟᱞᱟᱜ ᱟᱵᱚᱱ, ᱟᱵᱚ ᱱᱚᱣᱟ ᱥᱟᱨᱱᱟ ᱫᱷᱚᱨᱚᱢ ᱠᱳᱰ ᱠᱷᱟᱹᱛᱤᱨ ᱠᱚᱞᱮᱠᱴᱚᱨ ᱴᱷᱮᱱ ᱵᱚᱱ ᱪᱟᱞᱟᱜᱼᱟ ᱵᱟᱨᱤᱯᱚᱫᱟ, ᱟᱨ ᱡᱚᱛᱚ ᱢᱟᱹᱡᱷᱤ ᱠᱚ ᱟᱹᱵᱤᱱ ᱚᱸᱰᱮ ᱡᱟᱦᱟᱸ ᱢᱮᱱᱟᱜ ᱠᱚᱣᱟ ᱡᱚᱛᱚ ᱤᱫᱤ ᱠᱚᱵᱤᱱ᱾ ᱟᱹᱞᱤᱧ ᱞᱤᱧ ᱢᱮᱛᱟᱫ ᱠᱚᱣᱟ ᱩᱱ ᱡᱚᱦᱚᱜ, ᱢᱟᱹᱡᱷᱤ ᱢᱟ ᱟᱯᱮ ᱢᱟ ᱡᱚᱛᱚ ᱯᱮ ᱨᱟᱯᱟᱜ ᱪᱟᱵᱟ ᱠᱮᱫ ᱠᱚᱣᱟ, ᱚᱠᱚᱭ ᱢᱟᱹᱡᱷᱤ ᱞᱤᱧ ᱤᱫᱤᱭᱮᱭᱟ? ᱥᱟᱞᱠᱷᱟᱱ ᱡᱟᱦᱟᱸ ᱨᱮᱜᱮ ᱡᱩᱫᱤ ᱢᱤᱴᱤᱝᱚᱜᱼᱟᱭ, ᱮᱢᱟᱱᱚᱜᱼᱟᱭ, ᱡᱟᱦᱟᱸ ᱢᱟᱹᱡᱷᱤ ᱠᱚ ᱦᱚᱦᱚ ᱟᱠᱚᱣᱟ, ᱵᱟᱝ ᱠᱚ ᱪᱟᱞᱟᱜᱼᱟ, ᱩᱱᱠᱩ ᱫᱚ ᱡᱚᱛᱚᱭ ᱨᱟᱯᱟᱜᱮᱫ ᱠᱚᱣᱟ᱾ ᱦᱳᱭ᱾ ᱚᱱᱟ ᱛᱮᱞᱤᱧ ᱢᱮᱛᱟᱫ ᱫᱮᱭᱟ, ᱢᱟᱹᱡᱷᱤ ᱢᱟ ᱡᱚᱛᱚᱢ ᱨᱟᱯᱟᱜ ᱪᱟᱵᱟ ᱠᱮᱫ ᱠᱚᱣᱟ, ᱟᱹᱞᱤᱧ ᱚᱠᱚᱭ ᱢᱟᱹᱡᱷᱤ ᱤᱫᱤ ᱠᱟᱛᱮ ᱵᱟᱹᱨᱯᱟᱫᱟ ᱞᱤᱧ ᱪᱟᱞᱟᱜᱼᱟ? ᱤᱱᱟᱹ ᱛᱟᱭᱚᱢ ᱟᱡ ᱪᱮᱫ ᱟᱠᱚ ᱯᱟᱥᱴᱟ ᱥᱮᱫ ᱠᱷᱚᱱ ᱡᱟᱦᱟᱸᱭ ᱛᱟᱦᱮᱸ ᱠᱟᱱᱟ, ᱪᱮᱫ ᱠᱚ ᱢᱮᱱ ᱨᱩᱣᱟᱹᱲ ᱠᱮᱜᱼᱟ? ᱪᱮᱫ ᱦᱚᱸ ᱵᱟᱠᱚ ᱢᱮᱱ ᱨᱩᱣᱟᱹᱲ ᱞᱮᱜᱼᱟ᱾ ᱚᱱᱟ ᱛᱟᱭᱚᱢ ᱠᱚ ᱢᱮᱱᱟ, "ᱯᱷᱳᱱ ᱟᱹᱵᱤᱱᱟᱞᱮ", ᱟᱨ ᱯᱷᱳᱱ ᱠᱚ ᱵᱚᱱᱫ ᱮᱱᱟ᱾ ᱤᱱ ᱦᱤᱞᱳᱜ ᱠᱷᱚᱱ ᱫᱚ ᱯᱷᱳᱱ ᱠᱚ ᱟᱹᱞᱤᱧ ᱴᱷᱮᱱ ᱵᱟᱠᱚ ᱯᱷᱳᱱ ᱟᱠᱟᱫᱼᱟ᱾ ᱟᱹᱰᱤ ᱟᱹᱰᱤ ᱥᱟᱨᱦᱟᱣ᱾ ᱟᱨ ᱟᱯᱮ ᱱᱚᱣᱟ ᱮᱨᱤᱭᱟ ᱨᱮ, ᱠᱷᱟᱥ ᱠᱚᱨᱮ ᱟᱹᱵᱤᱱᱟᱜ ᱯᱤᱲ ᱵᱷᱤᱛᱤᱨ ᱨᱮ, ᱟᱹᱵᱤᱱ ᱪᱮᱫ ᱞᱮᱠᱟ ᱵᱤᱱ ᱯᱤᱲ ᱨᱮ ᱵᱮᱥ, ᱢᱟᱱᱮ, ᱥᱟᱥᱚᱱ ᱵᱮᱵᱚᱥᱛᱷᱟ, ᱟᱵᱚᱣᱟᱜ ᱯᱟᱨᱜᱟᱱᱟ ᱥᱟᱥᱚᱱ ᱵᱮᱵᱚᱥᱛᱷᱟ ᱵᱮᱥ ᱪᱮᱫ ᱞᱮᱠᱟ ᱨᱮᱵᱚ ᱪᱟᱹᱞᱩᱜᱼᱟ, ᱪᱮᱫ ᱞᱮᱠᱟ ᱨᱮᱵᱚ ᱛᱟᱦᱮᱱᱟ, ᱚᱱᱟ ᱪᱮᱫ ᱞᱮᱠᱟ ᱵᱤᱱ ᱩᱭᱦᱟᱹᱨᱮᱜᱼᱟ ᱢᱟᱲᱟᱝ ᱥᱮᱫ? ᱱᱚᱣᱟ ᱞᱤᱧ ᱩᱭᱦᱟᱹᱨ ᱫᱚᱦᱚ ᱟᱠᱟᱫᱼᱟ᱾ ᱚᱠᱟ ᱦᱤᱞᱳᱜ ᱠᱷᱚᱱᱟᱜ ᱟᱹᱞᱤᱧ ᱯᱟᱨᱜᱟᱱᱟ ᱠᱚ ᱵᱟᱪᱷᱟᱣ ᱟᱠᱟᱫ ᱞᱤᱧᱟ, ᱩᱯᱨᱩᱢ ᱥᱟᱠᱟᱢ ᱠᱚ ᱮᱢ ᱟᱠᱟᱫ ᱞᱤᱧᱟ, ᱮᱱ ᱦᱤᱞᱳᱜ ᱠᱷᱚᱱ ᱫᱚ ᱟᱹᱰᱤ ᱦᱟᱢᱟᱞ ᱜᱮᱞᱤᱧ ᱵᱩᱡᱷᱟᱹᱣᱮᱫᱼᱟ, ᱜᱚᱜ ᱦᱚᱸ, ᱚᱱᱟ ᱦᱚᱸ᱾ ᱟᱨ ᱫᱟᱹᱦᱲᱤ ᱦᱚᱸᱠᱚ ᱮᱢ ᱟᱠᱟᱫ ᱞᱤᱧ ᱜᱮᱭᱟ, ᱟᱵᱚ ᱦᱮᱰ ᱚᱯᱷᱤᱥ ᱨᱟᱭᱨᱚᱝᱯᱩᱨ ᱨᱮᱦᱚᱸ, ᱵᱨᱟᱧᱪ ᱟᱥᱮᱠᱟ ᱨᱮᱦᱚᱸ ᱠᱚ ᱮᱢ ᱟᱠᱟᱫ ᱞᱤᱧᱟ, ᱫᱟᱹᱦᱲᱤ ᱦᱚᱸ ᱦᱟᱢᱟᱞ ᱜᱮᱞᱤᱧ ᱵᱩᱡᱷᱟᱹᱣᱮᱫᱼᱟ᱾ ᱛᱚ ᱚᱱᱟ ᱦᱤᱥᱟᱹᱵ ᱛᱮ ᱟᱹᱞᱤᱧ ᱞᱤᱧ ᱢᱮᱱ ᱟᱠᱟᱫᱼᱟ, ᱩᱱ ᱡᱚᱦᱚᱜ ᱞᱤᱧ ᱢᱮᱱ ᱫᱚᱦᱚ ᱟᱠᱟᱫᱼᱟ, ᱟᱹᱞᱤᱧᱟᱜ ᱯᱤᱲ ᱨᱮ ᱡᱟᱦᱟᱸ ᱜᱮ 22ᱴᱤ 23ᱴᱤ ᱟᱹᱛᱩ ᱢᱮᱱᱟᱜᱼᱟ, ᱩᱱᱠᱩ ᱡᱚᱛᱚ ᱢᱟᱹᱡᱷᱤ ᱡᱟᱣᱨᱟ ᱠᱟᱛᱮᱫ ᱟᱹᱞᱤᱧ ᱟᱵᱚᱨᱤᱱ ᱵᱮᱥ ᱰᱟᱦᱟᱨ ᱛᱮᱞᱤᱧ ᱟᱹᱭᱩᱨ ᱠᱚᱣᱟ ᱢᱮᱱᱛᱮ, ᱟᱵᱚ ᱥᱚᱢᱟᱡᱽ ᱞᱤᱧ ᱢᱟᱨᱥᱟᱞᱟ ᱢᱮᱱᱛᱮ ᱟᱹᱞᱤᱧ ᱞᱤᱧ ᱠᱩᱠᱢᱩ ᱟᱠᱟᱫᱼᱟ᱾ ᱟᱨ ᱱᱚᱜᱼᱚᱭ ᱱᱤᱛᱚᱜ ᱛᱩᱢᱫᱟᱹᱜ ᱴᱟᱢᱟᱠ ᱛᱟᱵᱚ ᱢᱟᱞᱚᱴᱚᱜ ᱠᱟᱱᱟ, ᱰᱤᱡᱮ ᱛᱮ ᱱᱤᱛᱚᱜ ᱠᱚ ᱮᱱᱮᱡ ᱥᱮᱨᱮᱧᱮᱜᱼᱟ, ᱱᱚᱣᱟ ᱠᱚᱫᱚ ᱪᱮᱫ ᱟᱯᱮᱭᱟᱜ ᱯᱤᱲ ᱠᱚᱨᱮ ᱫᱚ ᱵᱟᱭ ᱧᱮᱞᱚᱜ ᱠᱟᱱᱟ? ᱟᱨ ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱠᱚᱫᱚ ᱟᱹᱞᱤᱧᱟᱜ ᱯᱤᱲ ᱢᱮᱱᱫᱚ ᱯᱨᱚᱛᱷᱚᱢ ᱫᱚ ᱟᱞᱮ ᱟᱹᱛᱩ ᱱᱚᱣᱟ ᱠᱷᱩᱲᱤ ᱠᱩᱫᱩ ᱨᱮᱜᱮ, ᱱᱚᱣᱟ ᱥᱤᱛᱩᱝ ᱡᱚᱦᱚᱜ ᱨᱮᱜᱮ ᱱᱚᱣᱟ ᱫᱚ ᱢᱟᱱᱮ ᱟᱹᱛᱩ ᱨᱮ ᱢᱟᱹᱡᱷᱤ ᱦᱚᱦᱚ ᱠᱟᱛᱮᱱ ᱱᱚᱣᱟ ᱫᱚ ᱯᱩᱨᱟᱹ ᱞᱤᱧ ᱵᱤᱨᱳᱫᱷ ᱟᱠᱟᱫᱼᱟ, ᱰᱤᱥᱠᱳ ᱰᱤᱡᱮ ᱫᱚ ᱢᱟᱱᱟ ᱜᱮᱭᱟ᱾ ᱟᱵᱚᱣᱟᱜ ᱚᱱᱟ ᱛᱩᱢᱫᱟᱜ ᱴᱟᱢᱟᱠ ᱢᱟᱞᱚᱴᱚᱜ ᱠᱟᱱᱟ, ᱰᱤᱥᱠᱳ ᱰᱤᱡᱮ ᱜᱮ ᱟᱹᱰᱤ ᱛᱮᱫ ᱟᱸᱡᱚᱢ ᱞᱮᱱ ᱛᱟᱦᱮᱸᱫ, ᱚᱱᱟ ᱠᱷᱟᱹᱛᱤᱨ ᱛᱮ ᱱᱚᱰᱮ ᱟᱵᱚᱣᱟᱜ ᱥᱚᱢᱟᱡᱽ ᱥᱟᱶᱛᱟ ᱦᱚᱸ ᱵᱟᱹᱲᱤᱡᱮᱜᱼᱟ ᱱᱚᱣᱟ ᱰᱤᱡᱮ ᱛᱮ᱾ ᱟᱵᱚᱣᱟᱜ ᱡᱟᱦᱟᱸ ᱟᱹᱜᱤᱞ ᱦᱟᱯᱲᱟᱢ ᱠᱷᱚᱱᱟᱜ ᱡᱟᱦᱟᱸ ᱢᱮᱱᱟᱜᱼᱟ ᱟᱵᱚ ᱥᱚᱢᱟᱡᱽ ᱨᱮᱭᱟᱜ ᱮᱱᱮᱡ ᱥᱮᱨᱮᱧ, ᱞᱟᱭᱼᱞᱟᱠᱪᱟᱨ, ᱚᱱᱟ ᱠᱚ ᱡᱚᱛᱚ ᱤᱬᱤᱡ ᱟᱫᱚᱜ ᱠᱟᱱᱟ᱾ ᱛᱩᱢᱫᱟᱜ ᱴᱟᱢᱟᱠ ᱢᱟᱰᱚᱨ ᱞᱮᱱᱠᱷᱟᱱ ᱟᱵᱚ ᱥᱚᱢᱟᱡᱽ ᱨᱮᱭᱟᱜ ᱟᱹᱨᱤᱪᱟᱹᱞᱤ ᱡᱟᱦᱟᱸ ᱜᱮ ᱢᱮᱱᱟᱜᱼᱟ, ᱫᱚᱝ, ᱞᱟᱜᱽᱬᱮ, ᱰᱟᱱᱴᱟ, ᱨᱤᱸᱡᱟᱹ, ᱡᱚᱛᱚ ᱢᱟᱞᱚᱴ ᱞᱮᱱᱠᱷᱟᱱ ᱟᱵᱚ ᱱᱚᱣᱟ ᱥᱚᱢᱟᱡᱽ ᱦᱚᱸ ᱡᱚᱛᱚ ᱢᱟᱞᱚᱴ ᱪᱟᱵᱟᱜᱼᱟ᱾ ᱚᱱᱟ ᱦᱤᱥᱟᱹᱵ ᱛᱮ ᱱᱤᱛᱚᱜ ᱟᱞᱮ ᱥᱴᱮᱯ ᱞᱮ ᱤᱫᱤ ᱟᱠᱟᱫᱼᱟ, ᱱᱚᱣᱟ ᱰᱤᱥᱠᱳ ᱰᱤᱡᱮ ᱫᱚ ᱢᱟᱱᱟ ᱦᱩᱭᱩᱜᱼᱟ, ᱵᱚᱱᱫᱷ ᱦᱩᱭᱩᱜᱼᱟ᱾ ᱛᱩᱢᱫᱟᱜ ᱴᱟᱢᱟᱠ ᱛᱮᱜᱮ ᱡᱟᱦᱟᱸ ᱨᱮᱜᱮ ᱫᱚᱝ ᱞᱟᱜᱽᱬᱮ ᱮᱱᱮᱡ, ᱵᱟᱯᱞᱟ ᱵᱷᱟᱸᱰᱟᱱ ᱨᱮ ᱚᱱᱟᱜᱮ ᱪᱟᱹᱞᱩᱜ ᱢᱟ᱾ ᱟᱪᱪᱷᱟ, ᱢᱤᱫ ᱠᱟᱛᱷᱟ ᱵᱤᱱ ᱞᱟᱹᱭ ᱞᱮᱜᱼᱟ, ᱟᱫᱚ ᱠᱚᱭᱮᱞ ᱨᱮᱱᱟᱜ ᱠᱟᱛᱷᱟ ᱵᱤᱱ ᱞᱟᱹᱭ ᱠᱮᱜᱼᱟ, ᱠᱚᱭᱮᱞ ᱠᱳᱢᱯᱟᱱᱤ ᱦᱮᱢᱵᱨᱚᱢ, ᱚᱱᱟ ᱠᱚᱭᱮᱞ ᱢᱤᱫ ᱠᱤᱪᱷᱤ ᱢᱤᱫ ᱟᱲᱟᱝ ᱜᱟᱱ ᱵᱚᱱ ᱢᱟᱱᱮ ᱟᱸᱡᱚᱢ ᱟᱹᱵᱤᱱᱟ, ᱟᱸᱡᱚᱢ ᱟᱞᱮᱭᱟ᱾ ᱞᱟᱥᱟᱬᱦᱮᱫ ᱜᱮ ᱫᱷᱚᱨᱚᱢ ᱟᱢ ᱫᱚ ᱞᱟᱥᱟᱬᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱚᱢ ᱞᱟᱥᱟᱬᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱚᱢ ᱞᱟᱥᱟᱬᱦᱮᱫ ᱜᱮ᱾ ᱮᱛᱚᱢ ᱛᱮᱢᱟ ᱢᱟᱨᱟᱝ ᱵᱩᱨᱩ ᱞᱮᱠᱟᱢ ᱟᱹᱭᱩᱨ ᱞᱮ᱾ ᱠᱚᱧᱮ ᱛᱮᱢᱟ ᱡᱟᱹᱦᱤ ᱨᱟᱹᱜᱤ ᱠᱚᱞᱮ ᱨᱮᱢ ᱫᱚᱦᱚ ᱞᱮ᱾ ᱢᱟᱨᱟᱝ ᱵᱩᱨᱩ ᱡᱟᱹᱦᱤ ᱨᱟᱹᱜᱤ ᱢᱚᱬᱮ ᱛᱩᱨᱩᱭ ᱠᱚ ᱟᱱᱛᱮ᱾ ᱢᱟᱨᱟᱝ ᱵᱩᱨᱩ ᱡᱟᱹᱦᱤ ᱨᱟᱹᱜᱤ ᱢᱚᱬᱮ ᱛᱩᱨᱩᱭ ᱠᱚ ᱟᱱᱛᱮ᱾ ᱥᱩᱛᱩᱜ ᱠᱟᱞᱮ ᱵᱤᱱᱤ ᱱᱟᱞᱮ ᱫᱚ ᱥᱚᱱᱚᱛ ᱰᱟᱦᱟᱨ ᱛᱮ᱾ ᱥᱩᱛᱩᱜ ᱠᱟᱞᱮ ᱵᱤᱱᱤ ᱱᱟᱞᱮ ᱫᱚ ᱥᱚᱱᱚᱛ ᱰᱟᱦᱟᱨ ᱛᱮ᱾ ᱞᱟᱥᱟᱬᱦᱮᱫ ᱜᱮ ᱫᱷᱚᱨᱢᱚ ᱟᱢ ᱫᱚ ᱞᱟᱥᱟᱬᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱬᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱬᱦᱮᱫ ᱜᱮ᱾ ᱟᱹᱰᱤ ᱟᱹᱰᱤ ᱥᱟᱨᱦᱟᱣ ᱜᱚᱢᱠᱮ ᱛᱤᱠᱤᱱ᱾ ᱟᱨ ᱟᱪᱪᱷᱟ, ᱟᱹᱵᱤᱱ ᱢᱤᱫᱴᱟᱝ ᱚᱱᱚᱞᱤᱭᱟᱹ ᱠᱟᱱᱟ ᱵᱤᱱ, ᱱᱚᱣᱟ ᱡᱮ ᱚᱱᱚᱞᱤᱭᱟᱹ ᱨᱮ ᱪᱮᱫ ᱪᱮᱫ ᱠᱚᱵᱤᱱ ᱚᱞ ᱟᱠᱟᱫᱼᱟ, ᱢᱟᱥᱮ ᱞᱟᱹᱭ ᱥᱚᱫᱚᱨ ᱟᱵᱚᱱ ᱵᱤᱱ᱾ ᱚᱠᱟ ᱠᱚᱨᱮ ᱚᱱᱟ ᱠᱚ ᱫᱮᱠᱷᱟᱣ ᱟᱠᱟᱫᱼᱟ, ᱪᱮᱫ ᱵᱤᱱ ᱚᱞ ᱞᱮᱫᱼᱟ? ᱚᱱᱠᱟ ᱢᱟ ᱟᱹᱰᱤ ᱟᱭᱢᱟ ᱵᱳᱭ ᱜᱮᱞᱤᱧ ᱚᱞ ᱟᱠᱟᱫᱼᱟ, ᱠᱷᱟᱴᱚ ᱡᱟᱛᱨᱟ ᱦᱚᱸᱞᱤᱧ ᱚᱞ ᱟᱠᱟᱫᱼᱟ, ᱞᱚᱝ ᱡᱟᱛᱨᱟ ᱦᱚᱸᱞᱤᱧ ᱚᱞ ᱟᱠᱟᱫ ᱜᱮᱭᱟ᱾ ᱚᱱᱠᱟ ᱢᱟ ᱟᱹᱰᱤ ᱜᱟᱱ ᱜᱮ ᱵᱳᱭ ᱞᱤᱧ ᱚᱞ ᱟᱠᱟᱫᱼᱟ, ᱟᱫᱚ ᱩᱱᱟᱹᱜ ᱜᱟᱱ ᱞᱟᱹᱭ ᱞᱟᱹᱜᱤᱫ ᱢᱟ ᱟᱹᱰᱤ ᱜᱟᱱ ᱥᱚᱢᱚᱭ ᱦᱚᱸ ᱞᱟᱹᱠᱛᱤᱭᱟ᱾ ᱢᱟᱱᱮ ᱢᱤᱫᱴᱟᱝ ᱥᱩᱯᱟᱨ ᱦᱤᱴ ᱵᱳᱭ ᱵᱟᱨᱭᱟ ᱯᱮᱭᱟ ᱧᱩᱛᱩᱢ ᱞᱟᱹᱭ ᱫᱟᱲᱮᱭᱟᱜᱼᱟ? ᱥᱩᱯᱟᱨ ᱦᱤᱴ ᱵᱳᱭ ᱦᱩᱭᱩᱜ ᱠᱟᱱᱟ, ᱢᱤᱫᱴᱟᱝ ᱛᱟᱦᱮᱸ ᱠᱟᱱᱟ ᱱᱟᱦᱟᱜ ᱥᱟᱶᱛᱟ, ᱟᱨ ᱢᱤᱫᱴᱟᱝ ᱛᱟᱦᱮᱸ ᱠᱟᱱᱟ ᱥᱩᱞᱩᱠ ᱜᱷᱟᱨᱚᱸᱡᱽ ᱨᱮ ᱵᱚᱡᱚᱨ᱾ ᱞᱚᱝ ᱡᱟᱛᱨᱟ ᱛᱟᱦᱮᱸ ᱠᱟᱱᱟ ᱥᱩᱞᱩᱠᱤᱧ ᱛᱚᱞᱟᱥᱟ ᱚᱠᱟ ᱢᱩᱞᱩᱠ ᱨᱮ᱾ ᱱᱚᱣᱟ ᱫᱚ ᱚᱠᱟ ᱡᱟᱛᱨᱟ ᱯᱟᱨᱴᱤ ᱫᱮᱠᱷᱟᱣᱮᱫ ᱛᱟᱦᱮᱸᱫ? ᱱᱚᱣᱟ ᱡᱟᱛᱨᱟ ᱯᱟᱨᱴᱤ ᱫᱚ ᱵᱟᱨᱤᱯᱚᱫᱟ ᱵᱮᱲᱟ ᱛᱟᱨᱟᱥ ᱥᱮ ᱫᱮᱠᱷᱟᱣᱮᱫ ᱛᱟᱦᱮᱸᱫ᱾ ᱟᱪᱪᱷᱟ, ᱟᱹᱵᱤᱱᱟᱜ ᱡᱮ ᱚᱱᱚᱞᱤᱭᱟᱹ ᱵᱚᱦᱤ ᱠᱚ ᱚᱠᱟ ᱡᱟᱛᱨᱟ ᱯᱟᱨᱴᱤ ᱠᱚᱠᱚ ᱫᱮᱠᱷᱟᱣ ᱞᱮᱫᱼᱟ, ᱞᱟᱹᱭ ᱫᱟᱲᱮᱭᱟᱜᱼᱟ? ᱵᱮᱲᱟ ᱛᱟᱨᱟᱥᱮ ᱤᱫᱤ ᱞᱮᱫ ᱛᱟᱦᱮᱸᱫ ᱞᱚᱝ ᱡᱟᱛᱨᱟ ᱯᱟᱨᱴᱤ, ᱚᱸᱰᱮ ᱠᱷᱚᱱ ᱱᱤᱭᱩ ᱥᱤᱥᱤᱨ ᱡᱟᱹᱞᱤ ᱤᱫᱤ ᱞᱮᱫ ᱛᱟᱦᱮᱸᱫ ᱵᱟᱹᱭ ᱵᱟᱹᱭᱛᱮ ᱞᱩᱦᱩᱠ ᱢᱮᱱᱟ ᱰᱚᱜᱚᱨ ᱠᱟᱥᱚᱢ ᱪᱷᱟᱸᱫᱟᱜᱼᱟ᱾ ᱟᱹᱠᱤᱱ ᱯᱟᱦᱴᱟ ᱥᱮᱫ ᱠᱷᱚᱱ ᱵᱚᱱ ᱢᱮᱛᱟ ᱠᱤᱱᱟ, ᱱᱤᱛᱚᱜ ᱫᱚ ᱪᱮᱫ ᱟᱹᱵᱤᱱ ᱱᱚᱣᱟ ᱥᱚᱢᱟᱡᱽ ᱨᱤᱱ ᱦᱚᱲ ᱠᱚ ᱢᱩᱪᱟᱹᱫ ᱪᱮᱫ ᱥᱚᱱᱫᱮᱥ ᱵᱤᱱ ᱮᱢᱟ ᱠᱚᱣᱟ? ᱟᱵᱚ ᱱᱚᱣᱟ ᱥᱚᱢᱟᱡᱽ ᱨᱤᱱ ᱦᱚᱲ ᱠᱚ ᱢᱟᱲᱟᱝᱟᱜ ᱡᱟᱦᱟᱸ ᱟᱜᱟᱢ ᱫᱤᱱ ᱨᱮᱱᱟᱜ ᱡᱟᱦᱟᱸ ᱟᱵᱚᱣᱟᱜ ᱟᱹᱨᱤᱪᱟᱹᱞᱤ ᱢᱮᱱᱟᱜᱼᱟ, ᱥᱚᱢᱟᱡᱽ ᱨᱮᱱᱟᱜ ᱨᱟᱭᱨᱤᱛ ᱢᱮᱱᱟᱜᱼᱟ, ᱚᱱᱟ ᱵᱩᱫᱷᱤ ᱫᱤᱥᱟᱹ ᱞᱤᱧ ᱮᱢᱟ ᱠᱚᱣᱟ᱾ ᱥᱚᱢᱟᱡᱽ ᱟᱵᱚ ᱪᱮᱫ ᱞᱮᱠᱟᱛᱮ ᱢᱟᱲᱟᱝ ᱥᱮᱱ ᱞᱟᱦᱟᱜᱼᱟ, ᱟᱵᱚᱣᱟᱜ ᱥᱚᱢᱟᱡᱽ ᱠᱟᱹᱢᱤ ᱵᱟᱵᱚᱱ ᱦᱤᱲᱤᱧᱟ, ᱥᱟᱶᱛᱟ ᱨᱮ ᱨᱟᱭᱨᱤᱛ ᱡᱚᱛᱚ ᱵᱚᱱ ᱥᱟᱵ ᱫᱚᱦᱚᱭᱟ ᱢᱮᱱᱛᱮ ᱟᱹᱞᱤᱧ ᱵᱩᱫᱷᱤ ᱫᱤᱥᱟᱹ ᱞᱤᱧ ᱮᱢᱟ ᱠᱚᱣᱟ᱾ ᱟᱹᱰᱤ ᱟᱹᱰᱤ ᱥᱟᱨᱦᱟᱣ ᱜᱚᱢᱠᱮ ᱠᱳᱢᱯᱟᱱᱤ ᱦᱮᱢᱵᱨᱚᱢ ᱛᱤᱠᱤᱱ, ᱟᱨ ᱟᱹᱰᱤᱜᱟᱱ ᱠᱟᱛᱷᱟ ᱠᱤᱱ ᱞᱟᱹᱭ ᱠᱮᱜᱼᱟ᱾ ᱟᱨ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ ᱫᱚ ᱱᱚᱣᱟ ᱵᱷᱤᱰᱤᱭᱳ ᱵᱚᱱ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾